ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚᱞᱮ ᱪᱟᱞᱟᱜ ᱞᱟᱹᱜᱤᱫ ᱯᱚᱨᱚᱵᱽ ᱧᱮᱞ᱾ ᱵᱟᱵᱟ ᱱᱤᱭᱟᱹ ᱫᱚ ᱯᱳᱭᱞᱳ ᱯᱚᱨᱚᱵᱽ ᱛᱟᱭ, ᱯᱚᱨᱚᱵᱽ ᱧᱮᱞ ᱞᱮ ᱪᱟᱞᱟᱜ ᱞᱟᱹᱜᱤᱫ᱾ ᱟᱨ ᱱᱚᱰᱮ ᱫᱚ ᱡᱷᱚᱛᱚ ᱥᱟᱹᱛ ᱠᱚ ᱦᱩᱭ ᱠᱟᱱ ᱛᱟᱞᱮᱭᱟ, ᱡᱷᱚᱛᱚ ᱦᱚᱲᱟᱜ ᱜᱮ, ᱟᱨ ᱤᱧᱟᱹᱜ ᱦᱚᱸ᱾ ᱱᱚᱜᱼᱚ ᱱᱚᱝᱠᱟᱧ ᱥᱟᱹᱛ ᱠᱟᱱᱟ ᱤᱧ ᱦᱚᱸ᱾ ᱪᱮᱫᱠᱟᱧ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱪᱟᱞᱟᱣ ᱞᱮᱱ ᱜᱮᱞᱮ᱾ ᱟᱨ ᱱᱚᱜᱼᱚᱭ ᱱᱤᱛᱚᱜ ᱞᱮ ᱛᱤᱭᱳᱜ ᱠᱮᱫᱟ ᱯᱚᱨᱚᱵᱽ ᱴᱟᱺᱰᱤ ᱴᱷᱮᱱ᱾ ᱟᱨᱠᱤ ᱵᱷᱟᱜᱮ ᱴᱷᱤᱠ ᱟᱹᱣᱨᱤ ᱢᱟᱡᱟᱱᱚᱜᱼᱟ᱾ ᱟᱞᱮ ᱫᱚ ᱛᱟᱲᱟᱛᱟᱲᱤ ᱜᱮᱞᱮ ᱦᱮᱡ ᱟᱠᱟᱱᱟ, ᱱᱟᱜ ᱠᱷᱟᱱ ᱫᱟᱹᱲ ᱦᱩᱭᱩᱜᱼᱟ ᱛᱟᱲᱟᱛᱟᱲᱤ, ᱵᱟᱵᱟ ᱦᱚᱯᱚᱱ ᱜᱮ ᱛᱚ ᱩᱱ ᱜᱷᱟᱹᱲᱤᱡ ᱛᱟᱦᱮᱸ ᱵᱟᱝ ᱜᱟᱱᱚᱜᱼᱟ᱾ ᱟᱨ ᱱᱚᱜᱼᱚᱭ ᱱᱚᱝᱠᱟ ᱦᱚᱲ ᱠᱚ ᱦᱮᱡ ᱟᱠᱟᱱᱟ, ᱢᱟᱱᱮ ᱟᱹᱰᱤ ᱩᱥᱛᱟᱹᱨ ᱫᱚ ᱟᱹᱣᱨᱤᱭᱟᱜᱼᱟ ᱠᱚ, ᱱᱚᱜᱼᱚᱭ ᱠᱚ ᱦᱮᱡ ᱡᱟᱣᱨᱟᱜ ᱠᱟᱱᱟ᱾ ᱦᱮᱞᱳ, ᱱᱚᱣᱟ ᱜᱟᱶᱛᱟ ᱯᱚᱨᱚᱵᱽ ᱦᱮᱯᱨᱟᱣ ᱨᱮ ᱜᱚᱲᱚ ᱥᱚᱯᱚᱦᱚᱫ ᱮ ᱮᱢ ᱟᱠᱟᱫᱟ᱾ ᱱᱚᱣᱟ ᱜᱟᱶᱛᱟ ᱨᱮ ᱥᱟᱹᱜᱩᱱ ᱜᱟᱶᱛᱟ ᱨᱮ ᱜᱚᱲᱚ ᱥᱚᱯᱚᱦᱚᱫ ᱮ ᱮᱢ ᱟᱠᱟᱫᱟ ᱢᱟᱨᱟᱝ ᱵᱩᱨᱩ ᱤᱞᱮᱠᱴᱨᱤᱠ᱾ ᱟᱨ ᱱᱚᱜᱼᱚᱭ ᱱᱚᱛᱮ ᱫᱚ ᱚᱲᱟᱜ ᱦᱮᱡ ᱠᱟᱱᱟᱞᱮ, ᱦᱮᱡ ᱱᱟᱞᱮ ᱡᱷᱚᱛᱚ ᱦᱚᱲ ᱜᱮ᱾ ᱟᱹᱰᱤ ᱜᱷᱟᱹᱲᱤᱡ ᱛᱟᱦᱮᱸ ᱛᱚ ᱵᱟᱝ ᱜᱟᱱᱚᱜᱼᱟ ᱜᱤᱫᱽᱨᱟᱹ ᱟᱛᱮᱫ ᱫᱚ᱾ ᱨᱮᱭᱟᱲ ᱜᱮ ᱦᱚᱭ ᱫᱟᱭ ᱯᱷᱟᱸᱠᱟ ᱥᱮᱫ ᱫᱚ, ᱩᱱ ᱜᱷᱟᱹᱲᱤᱡ ᱛᱟᱦᱮᱸ ᱵᱟᱝ ᱜᱟᱱᱚᱜᱼᱟ᱾ ᱱᱚᱜᱼᱚᱭ ᱦᱮᱡ ᱠᱟᱛᱮ ᱪᱮᱧᱡᱽ ᱠᱚ ᱦᱩᱭᱱᱟ, ᱫᱤᱭᱮ ᱩᱛᱩ ᱤᱥᱤᱱ ᱦᱩᱭᱩᱜᱼᱟ᱾ ᱡᱤᱞ ᱮᱱᱟᱱ ᱵᱟᱞᱮ ᱩᱛᱩ ᱦᱚᱴᱚ ᱞᱮᱫᱟ, ᱥᱚᱵᱽᱡᱤ ᱜᱮᱞᱮ ᱩᱛᱩ ᱦᱚᱴᱚ ᱞᱮᱫᱟ, ᱱᱤᱛᱚᱜ ᱡᱤᱞ ᱩᱛᱩᱭ ᱦᱩᱭᱩᱜᱼᱟ᱾ ᱟᱨ ᱦᱚᱞᱟ ᱦᱮᱡ ᱠᱟᱛᱮ ᱤᱧ ᱫᱚ ᱵᱟᱹᱧ ᱩᱛᱩ ᱞᱮᱫᱟ, ᱤᱧ ᱢᱟᱭ ᱩᱛᱩ ᱠᱮᱫᱟ᱾ ᱮᱛᱚ ᱡᱟᱹᱯᱤᱫ, ᱧᱤᱫᱟᱹ 10ᱴᱟ ᱥᱚᱢᱚᱭ ᱵᱮᱨᱮᱫ ᱠᱟᱹᱱᱟᱹᱧ, ᱩᱱ ᱥᱚᱢᱚᱭ ᱡᱚᱢ ᱠᱟᱛᱮ ᱫᱤᱭᱮ ᱟᱨᱦᱚᱸ ᱡᱟᱹᱯᱤᱫ ᱠᱤᱫᱟᱹᱧ᱾ ᱟᱨ ᱱᱚᱜᱼᱚᱭ ᱛᱮᱦᱮᱧ ᱫᱚ ᱥᱮᱛᱟᱜ ᱵᱮᱲᱟ ᱵᱟᱵᱟ ᱛᱟᱹᱞᱤᱧ ᱯᱷᱟᱸᱠᱟ ᱥᱮᱫ ᱞᱤᱧ ᱛᱩᱫ ᱟᱠᱟᱱᱟ᱾ ᱠᱟᱨᱮᱱᱴ ᱦᱚᱸ ᱵᱷᱟᱜᱮ ᱴᱷᱤᱠ, ᱢᱟᱱᱮ ᱠᱟᱨᱮᱱᱴ ᱪᱮᱫᱠᱟ ᱪᱚ ᱰᱤᱥᱴᱟᱵ ᱫᱟ, ᱫᱚᱢᱮ ᱰᱤᱥᱴᱟᱵ ᱫᱟ ᱱᱚᱛᱮ ᱫᱚ ᱫᱤᱱ ᱜᱮ᱾ ᱥᱤᱧ ᱵᱮᱲᱟ ᱵᱟᱝ ᱛᱟᱦᱮᱱ ᱠᱟᱱᱟ ᱵᱷᱟᱜᱮ, ᱳᱭ ᱡᱚᱱᱱᱚ ᱯᱷᱟᱸᱠᱟ ᱥᱮᱫ ᱞᱤᱧ ᱦᱮᱡ ᱟᱠᱟᱱᱟ᱾ ᱟᱨᱤᱧ ᱠᱚᱭᱚᱜ ᱵᱟᱲᱟᱭᱮᱫᱟ ᱥᱤᱢ ᱠᱚ, ᱰᱟᱝᱨᱤ ᱠᱚ, ᱚᱱᱟ ᱠᱚᱨᱮ ᱠᱚ ᱪᱟᱹᱲᱭᱟᱹᱣ ᱠᱟᱜ ᱠᱚᱣᱟ, ᱠᱚᱭᱚᱜᱮᱫ ᱠᱚᱣᱟᱭ ᱵᱟᱵᱟ᱾ ᱯᱷᱟᱸᱠᱟ ᱥᱮᱫ ᱛᱟᱦᱮᱸ ᱞᱮᱱᱠᱷᱟᱱ ᱫᱚ ᱦᱟᱹᱱᱤ ᱱᱟᱹᱭ ᱠᱚᱭᱚᱜ ᱵᱟᱲᱟ ᱨᱮᱜᱮᱢ ᱛᱟᱦᱮᱱᱟ᱾ ᱚᱱᱟᱜᱮ ᱠᱚᱭᱚᱜ ᱵᱟᱲᱟᱭᱮᱫ ᱠᱚᱣᱟᱭ᱾ ᱟᱨ ᱵᱷᱟᱜᱮ ᱜᱮ ᱵᱩᱡᱷᱟᱹᱜ ᱠᱟᱱᱟ ᱥᱮᱛᱟᱜ ᱵᱮᱲᱟ ᱨᱮᱭᱟᱲ ᱦᱚᱭ ᱡᱚᱢ ᱦᱚᱸ᱾ ᱴᱤᱴᱤ, ᱴᱤᱴᱤ, ᱴᱤ᱾ ᱤ ᱵᱟᱵᱟ ᱞᱮ᱾ ᱪᱚᱱᱟ, ᱪᱚᱱᱟ᱾ ᱤᱪᱤ, ᱤᱪᱤ, ᱤᱪᱤ᱾ ᱛᱟᱦᱞᱮ ᱚᱠᱚᱭ ᱠᱟᱱᱟ ᱰᱟᱝᱞᱤ? ᱟᱨ ᱱᱚᱜᱼᱚᱭ ᱱᱚᱰᱮ ᱵᱟᱭᱨᱮ ᱨᱮᱱᱟᱜ ᱯᱚᱨᱤᱵᱮᱥ ᱯᱮ ᱧᱮᱞ ᱮᱫᱟ, ᱥᱮᱛᱟᱜ ᱨᱮᱱᱟᱜ ᱯᱚᱨᱤᱵᱮᱥ ᱟᱹᱰᱤ ᱪᱷᱟᱴ, ᱨᱮᱭᱟᱲ ᱨᱮᱭᱟᱲ ᱦᱚᱭ ᱟᱨ ᱩᱫᱽᱜᱟᱹᱨ ᱩᱫᱽᱜᱟᱹᱨ ᱫᱚ ᱵᱩᱡᱷᱟᱹᱜ ᱠᱟᱱᱟ᱾ ᱨᱤᱢᱤᱞ ᱯᱷᱤᱢᱤᱞ ᱵᱟᱹᱱᱩᱜ, ᱮᱠᱫᱚᱢ ᱯᱚᱨᱤᱥᱠᱟᱨ ᱟᱠᱟᱥ, ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱪᱮᱦᱨᱟ᱾ ᱩᱱᱠᱩ ᱚᱱᱛᱮ ᱰᱟᱝᱨᱤ ᱠᱚᱠᱚ ᱪᱟᱹᱲᱭᱟᱹᱣ ᱟᱠᱟᱫ ᱠᱚᱣᱟ᱾ ᱟᱨ ᱱᱚᱣᱟ ᱵᱮᱞᱩᱱ ᱫᱚ ᱢᱤᱫᱴᱮᱡ ᱜᱤᱫᱽᱨᱟᱹ ᱚᱱᱛᱮ ᱨᱮ ᱠᱷᱮᱞ ᱠᱟᱱ ᱛᱟᱭ, ᱦᱚᱦᱚ ᱟᱫᱮᱭᱟᱞᱤᱧ, ᱢᱮᱛᱟᱭ ᱠᱟᱹᱱᱟᱹᱧ, "ᱱᱚᱣᱟ ᱫᱚ ᱵᱷᱟᱹᱭᱤᱧ ᱮᱢᱟᱭᱟ ᱟᱨ ᱟᱢ ᱫᱚ ᱯᱚᱭᱥᱟᱧ ᱮᱢᱟᱢᱟ᱾" ᱟᱫᱚᱭ ᱞᱟᱹᱭᱫᱟ, "ᱵᱟᱝ᱾" ᱯᱳᱭᱞᱳ ᱫᱚ ᱞᱟᱹᱭᱮᱫ ᱛᱟᱦᱮᱸ, "ᱦᱮᱸ, ᱤᱢᱟᱹᱧ ᱵᱤᱱ ᱯᱚᱭᱥᱟ᱾" ᱛᱟᱨᱯᱚᱨᱮ ᱟᱫᱚᱭ ᱞᱟᱹᱭᱫᱟ, "ᱵᱟᱝ, ᱵᱟᱹᱧ ᱦᱟᱛᱟᱣᱟ ᱯᱚᱭᱥᱟ ᱫᱚ, ᱩᱱᱠᱩ ᱠᱚ ᱟᱹᱠᱷᱨᱤᱧ ᱫᱟ, ᱚᱸᱰᱮ ᱪᱟᱞᱟᱜ ᱵᱤᱱ, ᱦᱟᱛᱟᱣ ᱵᱤᱱ ᱫᱚ᱾" ᱟᱫᱚᱧ ᱢᱮᱛᱟᱭ ᱠᱟᱱᱟ, "ᱪᱚ ᱛᱟᱦᱚᱞᱮ ᱵᱚ ᱪᱟᱞᱟᱜᱼᱟ, ᱢᱤᱫᱴᱮᱱ ᱵᱚ ᱦᱟᱛᱟᱣᱟᱭᱟ ᱵᱷᱟᱹᱭ ᱦᱚᱸ᱾" ᱩᱱᱤ ᱦᱚᱸ ᱥᱟᱵ ᱫᱟᱭ, ᱡᱩᱫᱤ ᱠᱷᱮᱞ ᱠᱷᱟᱱᱮ ᱠᱤᱪᱷᱩ ᱜᱷᱟᱹᱲᱤᱡ, ᱵᱮᱞᱩᱱ ᱫᱚ ᱢᱤᱫ ᱜᱷᱟᱹᱲᱤ ᱛᱮᱜᱮ ᱛᱚ ᱚᱴᱮᱡᱚᱜᱼᱟ᱾ ᱟᱨ ᱵᱟᱵᱟ ᱟᱨ ᱢᱟ ᱫᱚ ᱫᱚᱢᱮ ᱛᱟᱭ, ᱮᱠᱫᱚᱢ ᱨᱟᱵᱚᱲ ᱞᱮᱠᱷᱟᱱ ᱜᱮ ᱰᱷᱟᱭ ᱢᱟᱨᱮ ᱚᱴᱮᱡᱚᱜᱼᱟ᱾ ᱟᱨ ᱢᱚᱱᱮ ᱛᱤᱧ ᱞᱟᱹᱭᱟ ᱡᱩᱫᱤ ᱟᱪᱠᱟ ᱟᱭ ᱵᱮᱞᱩᱱ ᱛᱮ, ᱵᱟ ᱠᱤᱨᱤᱧ ᱨᱟᱹᱯᱩᱲᱟᱭ ᱜᱤᱧ ᱢᱤᱫᱴᱮᱱ᱾ ᱱᱚᱜᱼᱚᱭ ᱦᱚᱸ ᱚᱱᱟ ᱵᱮᱞᱩᱱ ᱞᱮ ᱠᱤᱨᱤᱧ ᱠᱟᱣᱫᱮᱭᱟ, ᱠᱤᱨᱤᱧ ᱟᱫᱮᱭᱟᱹᱧ 10 ᱴᱟᱠᱟ ᱛᱮ᱾ ᱡᱟᱜᱮ ᱥᱟᱵ ᱵᱟᱲᱟᱭᱟ, ᱠᱚᱭᱚᱜ ᱵᱟᱲᱟᱭᱟ ᱠᱟᱹᱴᱤᱡ᱾ ᱢᱟᱱᱮ ᱟᱡ ᱪᱷᱟᱜ ᱪᱷᱟᱜ ᱢᱟᱱᱮ ᱛᱤ ᱨᱮ ᱡᱮᱫ ᱢᱮ᱾ ᱦᱚᱞᱟ ᱫᱚ ᱯᱚᱨᱚᱵᱽ ᱴᱟᱺᱰᱤ ᱨᱮᱫᱚ ᱵᱟᱹᱧ ᱠᱤᱨᱤᱧ ᱠᱟᱫᱮᱭᱟ ᱪᱮ᱾ ᱦᱮᱸ, ᱦᱟᱯᱮ ᱟᱞᱚᱢ ᱨᱟᱠᱟᱵᱟ, ᱟᱞᱚᱢ ᱨᱟᱠᱟᱵᱟ ᱟᱢ ᱫᱚ᱾ ᱚᱦᱚᱢ ᱤᱭᱟᱹ ᱠᱮᱭᱟ᱾ ᱦᱟᱱᱮ, ᱱᱚᱸᱰᱮ ᱥᱟᱵ ᱢᱮ᱾